ᱥᱟᱱᱛᱟᱞᱤ ᱥᱟᱶᱦᱮᱫ ᱟᱠᱷᱲᱟ ᱨᱮ ᱛᱮᱦᱮᱧ ᱫᱚ ᱢᱟᱱᱚᱛᱟᱱ ᱴᱤ.ᱠᱮ. ᱨᱟᱯᱟᱡᱟᱜ ᱡᱤᱭᱚᱱ ᱪᱚᱨᱤᱛ ᱵᱟᱵᱚᱛ ᱵᱚᱱ ᱟᱸᱡᱚᱢᱟ᱾ ᱜᱟᱞᱢᱟᱨᱟᱣᱮᱫ ᱠᱟᱱᱟᱭ ᱢᱟᱱᱚᱛᱟᱱ ᱜᱮᱵᱨᱤᱭᱮᱞ ᱥᱚᱨᱮᱱ᱾ ᱪᱩᱰᱟᱹᱨ ᱠᱤᱥᱠᱩ ᱫᱚ 1927 ᱨᱮᱭᱟᱜ 7 ᱡᱟᱱᱩᱣᱟᱨᱤ ᱫᱩᱢᱠᱟᱹ ᱱᱟᱜᱽᱨᱟᱦᱟ ᱨᱮᱭ ᱡᱟᱱᱟᱢ ᱞᱮᱱᱟ᱾ ᱩᱱᱤ ᱫᱚ ᱫᱩᱢᱠᱟᱹ ᱱᱟᱜᱽᱨᱟᱦᱟ ᱨᱮᱭ ᱡᱟᱱᱟᱢ ᱞᱮᱱ ᱨᱮᱦᱚᱸ, ᱟᱭᱟᱜ ᱵᱩᱠᱟᱹ ᱛᱚᱯᱟ ᱰᱤᱸᱰᱟᱹ ᱫᱚ ᱦᱤᱨᱟᱹᱱᱯᱩᱨ ᱠᱷᱚᱱ ᱩᱛᱛᱚᱨ ᱨᱮ ᱢᱮᱱᱟᱜ ᱥᱟᱹᱦᱨᱤ ᱟᱛᱳ ᱠᱟᱱ ᱛᱟᱭᱟ᱾ ᱛᱷᱤᱭᱳᱰᱚᱨ ᱠᱤᱥᱠᱩ ᱨᱮᱱ ᱟᱯᱟᱛᱟᱜ ᱧᱩᱛᱩᱢ ᱫᱚ ᱨᱩᱵᱮᱱ ᱨᱚᱥᱮᱱ ᱠᱤᱥᱠᱩ ᱟᱨ ᱮᱸᱜᱟᱛᱟᱜ ᱧᱩᱛᱩᱢ ᱫᱚ ᱱᱚᱭᱟᱢᱤ ᱴᱩᱰᱩ ᱛᱟᱦᱮᱸ ᱠᱟᱱᱟ᱾ ᱛᱷᱤᱭᱳᱰᱚᱨ ᱠᱤᱥᱠᱩᱣᱟᱜ ᱟᱹᱠᱤᱞ ᱦᱩᱱᱟᱹᱨ ᱫᱚ ᱱᱚᱝᱠᱟ ᱞᱮᱠᱟ ᱠᱟᱱᱟ᱾ ᱯᱨᱟᱭᱢᱟᱨᱤ ᱫᱚ ᱫᱩᱢᱠᱟᱹ ᱡᱮᱞᱟ ᱥᱠᱩᱞ ᱠᱷᱚᱱ, ᱦᱟᱭ ᱥᱠᱩᱞ ᱫᱚ ᱥᱮᱱᱴ ᱠᱚᱞᱚᱢᱵᱟᱥ ᱠᱚᱞᱮᱡᱤᱭᱮᱴ ᱥᱠᱩᱞ ᱦᱟᱡᱟᱨᱤᱵᱟᱜᱽ, ᱵᱤᱮᱥᱥᱤ ᱫᱚ ᱥᱟᱭᱮᱱᱥ ᱠᱚᱞᱮᱡᱽ ᱯᱟᱴᱱᱟ ᱟᱨ ᱮᱢᱮᱥᱥᱤ ᱫᱚ ᱠᱮᱢᱤᱥᱴᱨᱤ ᱦᱟᱛᱟᱣ ᱠᱟᱛᱮ ᱯᱟᱴᱱᱟ ᱤᱭᱩᱱᱤᱵᱷᱟᱨᱥᱤᱴᱤ ᱠᱷᱚᱱ ᱯᱟᱹᱦᱤᱞ ᱫᱟᱨᱡᱟ ᱛᱮᱭ ᱯᱟᱥ ᱞᱮᱫᱟ ᱟᱨ ᱤᱭᱩᱱᱤᱵᱷᱟᱨᱥᱤᱴᱤ ᱨᱮᱫᱚ ᱫᱚᱥᱟᱨ ᱴᱷᱟᱹᱭ ᱮ ᱦᱟᱢᱮᱴ ᱞᱮᱫᱟ᱾ ᱛᱷᱤᱭᱳᱰᱚᱨ ᱠᱤᱥᱠᱩ ᱫᱚ ᱛᱷᱚᱲᱟ ᱫᱤᱱ ᱰᱤᱯᱷᱮᱱᱥ ᱮᱥᱴᱟᱵᱞᱤᱥᱢᱮᱱᱴ ᱢᱤᱨᱟᱴ ᱨᱮᱭ ᱠᱟᱹᱢᱤ ᱞᱮᱫᱟ᱾ ᱚᱸᱰᱮ ᱢᱚᱱ ᱵᱟᱝ ᱛᱷᱤᱨᱯᱩᱨ ᱞᱮᱱ ᱛᱟᱭ ᱛᱮ ᱩᱱᱤ ᱫᱚ ᱵᱤᱦᱟᱨ ᱥᱚᱨᱠᱟᱨ ᱛᱟᱹᱨᱤ ᱨᱮᱦᱚᱸ ᱛᱷᱚᱲᱟ ᱫᱤᱱᱮ ᱠᱟᱹᱢᱤ ᱞᱮᱫᱟ᱾ ᱢᱮᱱᱠᱷᱟᱱ ᱚᱸᱰᱮ ᱦᱚᱸ ᱢᱚᱱ ᱵᱟᱝ ᱛᱷᱟᱢ ᱜᱟᱹᱰᱤ ᱞᱮᱱ ᱛᱟᱭ ᱛᱮ ᱢᱩᱪᱟᱹᱫ ᱨᱮᱫᱚ ᱤᱱᱠᱟᱢ ᱴᱮᱠᱥ ᱰᱤᱯᱟᱨᱴᱢᱮᱱᱴ ᱨᱮ ᱤᱱᱥᱯᱮᱠᱴᱚᱨ ᱦᱩᱫᱟᱹ ᱨᱮ ᱠᱟᱹᱢᱤᱭᱮ ᱧᱟᱢ ᱠᱮᱫᱟ᱾ ᱩᱱᱤ ᱫᱚ ᱠᱳᱞᱠᱟᱛᱟ, ᱫᱷᱟᱱᱵᱟᱫᱽ, ᱱᱟᱜᱽᱯᱩᱨ ᱨᱮᱭ ᱯᱳᱥᱴᱤᱝ ᱮ ᱛᱟᱦᱮᱸ ᱠᱟᱱᱟ ᱟᱨ ᱢᱩᱪᱟᱹᱫ ᱨᱮᱫᱚ 1984 ᱨᱮ ᱤᱱᱠᱟᱢ ᱴᱮᱠᱥ ᱰᱤᱯᱟᱨᱴᱢᱮᱱᱴ ᱨᱮᱭᱟᱜ ᱠᱚᱢᱤᱥᱚᱱᱟᱨ ᱦᱩᱫᱟᱹ ᱠᱷᱚᱱᱮ ᱡᱤᱨᱟᱹᱣ ᱮᱱᱟ᱾ ᱛᱷᱤᱭᱳᱰᱚᱨ ᱠᱤᱥᱠᱩ ᱫᱚ ᱠᱳᱞᱠᱟᱛᱟ ᱱᱟᱜᱽᱨᱟᱦᱟ ᱨᱮ ᱠᱟᱹᱢᱤᱭᱮ ᱧᱟᱢ ᱠᱮᱫ ᱠᱷᱟᱱ ᱠᱳᱞᱠᱟᱛᱟ ᱨᱮᱠᱚ ᱜᱤᱨᱟᱹᱵᱟᱹᱥᱤ ᱟᱠᱟᱱ ᱛᱟᱦᱮᱸ ᱠᱟᱱ ᱦᱚᱲ ᱠᱚ ᱥᱟᱶᱛᱮ ᱩᱯᱨᱩᱢ ᱦᱩᱭᱮᱱ ᱛᱟᱭᱟ, ᱡᱮᱞᱮᱠᱟ ᱱᱟᱛᱷᱟᱱᱤᱭᱮᱞ ᱢᱩᱨᱢᱩ, ᱫᱤᱞᱤᱯ ᱥᱚᱨᱮᱱ, ᱵᱩᱫᱷᱟᱹᱱ ᱢᱟᱹᱡᱷᱤ, ᱫᱤᱱᱮᱥ ᱢᱩᱨᱢᱩ, ᱵᱤᱨᱮᱱᱫᱨᱚᱱᱟᱛᱷ ᱵᱟᱥᱠᱮ, ᱵᱟᱨᱱᱟᱵᱟᱥ ᱢᱩᱨᱢᱩ, ᱱᱚᱵᱤᱱ ᱪᱚᱱᱫᱨᱚ ᱴᱩᱰᱩ, ᱨᱟᱹᱛᱷᱩᱪᱟᱸᱫᱽ ᱢᱩᱨᱢᱩ, ᱦᱟᱨᱟᱫᱷᱚᱱ ᱢᱩᱨᱢᱩ, ᱰᱮᱵᱷᱤᱰ ᱦᱮᱢᱵᱨᱚᱢ ᱟᱨ ᱯᱨᱚᱯᱷᱮᱥᱟᱨ ᱚᱢᱤᱭᱚ ᱠᱤᱥᱠᱩ ᱛᱟᱠᱚ ᱥᱟᱶ᱾ ᱩᱱᱤ ᱫᱚ ᱱᱩᱠᱩ ᱠᱚᱣᱟᱜ ᱜᱚᱲᱚ ᱛᱮ, ᱵᱤᱥᱮᱥ ᱠᱟᱭᱛᱮ ᱱᱟᱛᱷᱟᱱᱤᱭᱮᱞ ᱢᱩᱨᱢᱩᱣᱟᱜ ᱟᱹᱭᱩᱨ ᱛᱮ, The Santali Literary and Cultural Society 1965 ᱨᱮ ᱠᱳᱞᱠᱟᱛᱟ ᱱᱟᱜᱽᱨᱟᱦᱟ ᱨᱮ ᱵᱮᱱᱟᱣ ᱮᱱᱟ᱾ ᱱᱚᱣᱟ ᱥᱳᱥᱟᱭᱴᱤ ᱨᱮᱱ ᱫᱚ ᱴᱤᱠᱮ ᱨᱟᱯᱟᱡᱽ ᱯᱟᱹᱦᱤᱞ ᱩᱛᱟᱹᱨ ᱵᱷᱟᱭᱤᱥ ᱯᱨᱮᱥᱤᱰᱮᱱᱴ ᱞᱮᱠᱟᱛᱮᱭ ᱵᱟᱪᱷᱟᱣ ᱟᱪᱚ ᱞᱮᱱᱟ᱾ ᱩᱱᱤ ᱫᱚ ᱯᱮ ᱫᱚᱢ The Santali Literary and Cultural Society ᱨᱮᱱ ᱵᱷᱟᱭᱤᱥ ᱯᱨᱮᱥᱤᱰᱮᱱᱴ ᱮ ᱛᱟᱦᱮᱸ ᱠᱟᱱᱟ ᱟᱨ ᱢᱤᱫ ᱫᱚᱢ ᱫᱚ ᱯᱨᱮᱥᱤᱰᱮᱱᱴ ᱦᱩᱫᱟᱹ ᱨᱮᱦᱚᱸᱭ ᱛᱟᱦᱮᱸ ᱠᱟᱱᱟ᱾ ᱱᱟᱛᱷᱟᱱᱤᱭᱮᱞ ᱢᱩᱨᱢᱩ ᱟᱨ ᱛᱷᱤᱭᱳᱰᱚᱨ ᱠᱤᱥᱠᱩ ᱛᱟᱹᱠᱤᱱᱟᱜ ᱠᱩᱨᱩᱢᱩᱴᱩ ᱟᱨ ᱟᱨ ᱠᱚᱣᱟᱜ ᱜᱚᱲᱚ ᱥᱚᱯᱚᱦᱚᱫ ᱛᱮ The Santali Literary and Cultural Society ᱦᱚᱛᱮᱛᱮ 1966 ᱠᱷᱚᱱ ᱥᱟᱥᱟᱫᱽᱞᱤ ᱧᱩᱛᱩᱢ ᱢᱤᱫᱴᱮᱱ ᱨᱳᱢᱟᱱ ᱦᱟᱨᱚᱯ ᱛᱮᱭᱟᱜ ᱪᱟᱸᱫᱚᱠᱤᱭᱟᱹ ᱚᱱᱚᱞ ᱥᱟᱠᱟᱢ ᱪᱷᱟᱯᱟ ᱥᱚᱫᱚᱨᱚᱜ ᱮᱦᱚᱵ ᱮᱱᱟ᱾ ᱢᱮᱱᱠᱷᱟᱱ 5 ᱥᱮᱨᱢᱟ ᱛᱟᱭᱚᱢ 1971 ᱨᱮᱭᱟᱜ ᱟᱜᱚᱥᱴ ᱪᱟᱸᱫᱚ ᱠᱷᱚᱱ ᱧᱩᱛᱩᱢ ᱵᱚᱫᱚᱞ ᱠᱟᱛᱮ ᱡᱩᱜᱽ ᱥᱤᱨᱡᱚᱞ ᱢᱮᱱᱛᱮ ᱪᱷᱟᱯᱟ ᱥᱚᱫᱚᱨᱚᱜ ᱮᱦᱚᱵ ᱮᱱᱟ᱾ ᱱᱚᱣᱟ ᱚᱱᱚᱞ ᱥᱟᱠᱟᱢ ᱢᱚᱡᱽ ᱛᱮ ᱪᱷᱟᱯᱟ ᱥᱚᱫᱚᱨᱚᱜ ᱞᱟᱹᱜᱤᱫ ᱱᱟᱛᱷᱟᱱᱤᱭᱮᱞ ᱢᱩᱨᱢᱩ ᱟᱨ ᱛᱷᱤᱭᱳᱰᱚᱨ ᱠᱤᱥᱠᱩ ᱨᱟᱯᱟᱡᱽ ᱛᱟᱹᱠᱤᱱᱟᱜ ᱮᱱᱮᱢ ᱫᱚ ᱥᱟᱱᱟᱢ ᱢᱮᱢᱵᱟᱨ ᱠᱚ ᱠᱷᱚᱱ ᱡᱟᱹᱥᱛᱤ ᱜᱮᱛᱟ ᱠᱤᱱᱟᱹ᱾ ᱛᱷᱤᱭᱳᱰᱚᱨ ᱠᱤᱥᱠᱩ ᱫᱚ ᱥᱟᱱᱛᱟᱞ ᱠᱚ ᱢᱩᱫᱽ ᱨᱮᱱ ᱯᱟᱹᱦᱤᱞ ᱩᱛᱟᱹᱨ MSc chemistry ᱦᱟᱛᱟᱣ ᱠᱟᱛᱮᱭ ᱯᱟᱥᱤᱡ ᱜᱮ᱾ ᱩᱱᱤ ᱫᱚ ᱥᱟᱭᱮᱱᱥ ᱦᱟᱛᱟᱣ ᱠᱟᱛᱮᱭ ᱯᱟᱲᱦᱟᱣ ᱞᱮᱫ ᱨᱮᱦᱚᱸ ᱮᱴᱟᱜ ᱵᱤᱥᱚᱭ ᱠᱚᱨᱮ ᱟᱹᱰᱤ ᱜᱟᱹᱦᱤᱨ ᱟᱹᱠᱤᱞ ᱛᱟᱦᱮᱸ ᱠᱟᱱ ᱛᱟᱭᱟ᱾ ᱩᱱᱤᱭᱟᱜ ᱫᱚ ᱥᱟᱱᱛᱟᱞᱤ ᱯᱟᱹᱨᱥᱤ ᱨᱮ ᱪᱮᱫ ᱞᱮᱠᱟ ᱜᱟᱹᱦᱤᱨ ᱟᱹᱠᱤᱞ ᱛᱟᱦᱮᱸ ᱠᱟᱱ ᱛᱟᱭᱟ, ᱚᱱᱠᱟ ᱜᱮ ᱤᱝᱨᱮᱡᱤ ᱯᱟᱹᱨᱥᱤ ᱨᱮᱦᱚᱸ ᱜᱟᱹᱦᱤᱨ ᱟᱹᱠᱤᱞ ᱛᱟᱦᱮᱸ ᱠᱟᱱ ᱛᱟᱭᱟ᱾ ᱚᱱᱟ ᱠᱚ ᱚᱠᱛᱮ ᱨᱮ ᱩᱱᱤ ᱫᱚ ᱥᱟᱱᱛᱟᱞ ᱠᱚᱨᱮᱱ ᱟᱹᱠᱤᱞᱟᱱ ᱠᱚᱨᱮᱱ ᱟᱹᱠᱤᱞᱟᱹᱱᱤᱡ ᱢᱮᱱ ᱠᱟᱛᱮᱭ ᱰᱟᱢ ᱰᱟᱹᱦᱤ ᱞᱮᱱᱟ᱾ ᱛᱷᱤᱭᱳᱰᱚᱨ ᱠᱤᱥᱠᱩ ᱫᱚ ᱡᱩᱜᱽ ᱥᱤᱨᱡᱚᱞ ᱥᱟᱱᱛᱟᱞᱤ ᱚᱱᱚᱞ ᱥᱟᱠᱟᱢ ᱨᱮ ᱡᱟᱣᱜᱮᱭ ᱚᱞᱮᱫ ᱠᱟᱱ ᱛᱟᱦᱮᱸ ᱠᱟᱱᱟ᱾ ᱚᱱᱟ ᱪᱷᱟᱰᱟ ᱦᱚᱸ ᱩᱱᱤ ᱫᱚ ᱯᱮᱲᱟ ᱦᱚᱲ, ᱦᱤᱨᱞᱟᱹ, ᱱᱟᱣᱟ ᱤᱯᱤᱞ, ᱢᱟᱨᱥᱟᱞ ᱛᱟᱵᱚᱱ, ᱦᱚᱲ ᱥᱚᱝᱵᱟᱫ ᱟᱨ ᱥᱚᱦᱟᱱᱤᱭᱚᱨ ᱥᱤᱨᱡᱟᱹᱱᱯᱩᱨᱤ ᱚᱱᱚᱞ ᱥᱟᱠᱟᱢ ᱠᱚᱨᱮ ᱟᱭᱟᱜ ᱚᱞ ᱡᱟᱣᱜᱮ ᱪᱷᱟᱯᱟᱜ ᱠᱟᱱ ᱛᱟᱦᱮᱸ ᱠᱟᱱᱟ᱾ ᱩᱱᱤᱭᱟᱜ ᱚᱱᱚᱞ ᱠᱚ ᱨᱮᱭᱟᱜ ᱥᱴᱮᱱᱰᱟᱨᱰ ᱱᱩᱱᱟᱹᱜ ᱵᱷᱟᱜᱮ ᱛᱟᱦᱮᱸ ᱠᱟᱱᱟ, ᱚᱠᱟ ᱫᱚ ᱤᱱᱟᱹ ᱠᱚ ᱥᱚᱢᱚᱭ ᱨᱮ ᱮᱴᱟᱜ ᱚᱱᱚᱞᱤᱭᱟᱹ ᱠᱚᱣᱟᱜ ᱚᱞ ᱨᱮᱭᱟᱜ ᱠᱷᱟᱹᱱᱫᱽᱨᱤ ᱛᱮᱫ ᱚᱱᱠᱟ ᱫᱚ ᱵᱟᱝ ᱛᱟᱦᱮᱸ ᱠᱟᱱᱟ᱾ ᱛᱷᱤᱭᱳᱰᱚᱨ ᱠᱤᱥᱠᱩᱣᱟᱜ ᱪᱷᱟᱯᱟᱣᱟᱠᱟᱱ ᱯᱩᱛᱷᱤ ᱠᱚᱫᱚ ᱱᱚᱣᱟ ᱠᱚ ᱠᱟᱱᱟ: ᱥᱟᱱᱛᱟᱞᱤ ᱯᱟᱹᱦᱤᱞ ᱯᱩᱛᱷᱤ 1980 ᱨᱮ, ᱟᱨᱟᱜ ᱯᱤᱭᱟᱞᱟᱯᱩᱨ 1974 ᱨᱮ, ᱢᱟᱹᱬᱤ 1979 ᱨᱮ, ᱯᱚᱪᱨᱟᱣᱟᱜ ᱵᱟᱱᱟᱢ 1975 ᱨᱮ, ᱥᱤᱨᱡᱚᱱ ᱯᱩᱨᱤ ᱛᱟᱵᱚᱱ 1974 ᱨᱮ, ᱦᱟᱡᱟᱨᱤᱵᱟᱜᱽ ᱨᱮᱭᱟᱜ ᱤᱛᱤᱦᱟᱥ ᱯᱟᱹᱦᱤᱞ ᱦᱟᱹᱴᱤᱧ 1993 ᱨᱮ, ᱦᱟᱡᱟᱨᱤᱵᱟᱜᱽ ᱨᱮᱭᱟᱜ ᱤᱛᱤᱦᱟᱥ ᱫᱚᱥᱟᱨ ᱦᱟᱹᱴᱤᱧ 1994 ᱨᱮ, ᱟᱨ ᱥᱟᱱᱛᱟᱞᱤ ᱨᱚᱱᱚᱲ ᱯᱟᱹᱲᱭᱟᱹᱱ 2005 ᱨᱮ ᱪᱷᱟᱯᱟ ᱥᱚᱫᱚᱨ ᱟᱠᱟᱱ ᱛᱟᱭᱟ᱾ ᱛᱷᱤᱭᱳᱰᱚᱨ ᱠᱤᱥᱠᱩᱣᱟᱜ ᱟᱭᱢᱟ ᱚᱞᱟᱜ ᱠᱚᱜᱮ ᱯᱩᱛᱷᱤ ᱢᱩᱴᱷᱟᱹᱱ ᱨᱮ ᱱᱤᱛ ᱦᱚᱸ ᱵᱟᱝ ᱪᱷᱟᱯᱟᱣ ᱟᱠᱟᱱᱟ᱾ ᱪᱮᱫ ᱪᱮᱫ ᱯᱩᱛᱷᱤ ᱱᱤᱛ, ᱪᱮᱫ ᱪᱮᱫ ᱚᱱᱚᱞ ᱠᱚ ᱱᱤᱛ ᱦᱚᱸ ᱯᱩᱛᱷᱤ ᱢᱩᱴᱷᱟᱹᱱ ᱨᱮ ᱵᱟᱝ ᱪᱷᱟᱯᱟᱣ ᱟᱠᱟᱱᱟ, ᱚᱱᱟ ᱠᱚ ᱚᱱᱚᱞ ᱫᱚ ᱱᱚᱣᱟ ᱠᱚ ᱠᱟᱱᱟ: ᱥᱟᱱᱛᱟᱞ ᱯᱟᱨᱜᱟᱱᱟ ᱨᱮ ᱥᱟᱱᱛᱟᱞ ᱠᱚᱣᱟᱜ ᱵᱚᱞᱚᱜ, ᱦᱚᱲ ᱨᱚᱲ ᱨᱮᱭᱟᱜ ᱟᱹᱨᱤ, ᱯᱤᱭᱳ ᱵᱳᱰᱤᱝ ᱥᱟᱦᱮᱵᱽ, ᱠᱷᱚᱫᱤ ᱟᱨ ᱢᱟᱞᱦᱟᱱ ᱱᱟᱹᱲᱤ, ᱦᱳᱲᱳ, ᱫᱷᱟᱹᱪᱨᱤ ᱠᱩᱞ, ᱥᱟᱱᱛᱟᱞᱤ ᱛᱮ ᱡᱩᱜᱩᱫ ᱠᱟᱛᱷᱟ, ᱩᱱᱩᱢᱮᱱ ᱡᱟᱦᱟᱡᱽ ᱨᱮᱱ ᱵᱟᱫᱣᱟᱨᱤᱭᱟᱹ, ᱯᱟᱹᱠᱩ ᱟᱨ ᱯᱮᱭᱟ ᱵᱟᱱᱟ, ᱯᱷᱩᱞᱩᱣᱟᱜ ᱢᱩᱪᱟᱹᱫ ᱛᱟᱥ ᱮᱱᱮᱡ, ᱛᱤᱡ ᱫᱩᱨᱤᱵ ᱨᱮᱭᱟᱜ ᱠᱟᱛᱷᱟ, ᱡᱷᱟᱯᱚᱴ ᱢᱩᱨᱢᱩ, ᱫᱷᱟᱹᱨᱛᱤ ᱰᱷᱟᱹᱨᱣᱟᱹᱜ ᱟᱥᱮᱱ ᱨᱮᱭᱟᱜ, ᱥᱟᱱᱛᱟᱞᱤ ᱯᱟᱹᱨᱥᱤ, ᱥᱟᱱᱛᱟᱞᱤ ᱯᱟᱹᱨᱥᱤ ᱨᱮ ᱮ ᱨᱮᱭᱟᱜ ᱞᱟᱲᱪᱟᱲ, ᱥᱟᱱᱛᱟᱞᱤ ᱵᱟᱠᱷᱟᱱ ᱟᱨ ᱟᱭᱚᱛ, ᱢᱟᱨᱮ ᱦᱟᱯᱲᱟᱢ ᱠᱚᱣᱟᱜ ᱠᱟᱹᱦᱱᱤ, ᱨᱟᱢ ᱡᱚᱱᱢᱚᱵᱷᱩᱢᱤ ᱟᱨ ᱵᱟᱵᱨᱤ ᱢᱚᱥᱡᱤᱫ ᱟᱨ ᱨᱟᱢᱟᱭᱚᱱ ᱥᱟᱞᱟᱜ ᱢᱤᱫ ᱵᱟᱨ ᱠᱟᱛᱷᱟ, ᱪᱮᱫ ᱵᱚᱱ ᱪᱤᱠᱟᱹᱭᱟ, ᱚᱞ ᱵᱟᱵᱚᱛ ᱨᱮᱭᱟᱜ, ᱫᱟᱸᱥᱟᱭ, ᱡᱷᱟᱯᱚᱴ ᱢᱩᱨᱢᱩᱣᱟᱜ ᱡᱤᱣᱤ ᱞᱚ, ᱡᱚᱱᱚᱢ ᱵᱟᱵᱟᱣᱟᱜ ᱥᱟᱸᱫᱮᱥ, ᱵᱩᱫ ᱟᱹᱠᱤᱞ ᱨᱮᱭᱟᱜ, ᱥᱟᱱᱛᱟᱞ ᱦᱩᱞ ᱮᱢᱟᱱ ᱚᱱᱚᱞ ᱠᱚ᱾ ᱛᱷᱤᱭᱳᱰᱚᱨ ᱠᱤᱥᱠᱩ ᱫᱚ ᱢᱚᱱᱰᱚᱞ ᱦᱮᱢᱵᱨᱚᱢ ᱟᱨ ᱠᱨᱤᱥᱱᱚ ᱦᱮᱢᱵᱨᱚᱢ ᱛᱟᱹᱠᱤᱱ ᱥᱟᱶ ᱜᱟᱛᱷᱚ ᱠᱟᱛᱮ ᱥᱟᱱᱛᱟᱞᱤ ᱯᱟᱹᱨᱥᱤ ᱛᱮᱭᱟᱜ ᱯᱩᱛᱷᱤ ᱪᱷᱟᱯᱟ ᱥᱚᱫᱚᱨ ᱞᱟᱹᱜᱤᱫ ᱪᱟᱭᱪᱟᱢᱯᱟ ᱯᱟᱵᱽᱞᱤᱠᱮᱥᱚᱱ ᱦᱚᱸᱭ ᱵᱮᱱᱟᱣ ᱞᱮᱫᱼᱟ᱾ ᱟᱨ ᱚᱱᱟ ᱯᱟᱵᱽᱞᱤᱠᱮᱥᱚᱱ ᱠᱷᱚᱱ 17 ᱜᱚᱴᱮᱡ ᱜᱟᱱ ᱯᱩᱛᱷᱤ ᱪᱷᱟᱯᱟ ᱥᱚᱫᱚᱨ ᱟᱠᱟᱱᱟ᱾ ᱱᱟᱛᱷᱟᱱᱤᱭᱮᱞ ᱢᱩᱨᱢᱩ ᱟᱨ ᱛᱷᱤᱭᱳᱰᱚᱨ ᱠᱤᱥᱠᱩ ᱛᱟᱹᱠᱤᱱ ᱫᱚ ᱥᱟᱱᱛᱟᱞ ᱯᱟᱨᱜᱟᱱᱟ ᱨᱮᱭᱟᱜ ᱫᱩᱢᱠᱟᱹ ᱨᱮ ᱚᱞ ᱤᱱᱰᱤᱭᱟ ᱞᱤᱝᱜᱩᱭᱤᱥᱴᱤᱠ ᱠᱚᱢᱤᱴᱤ 1960 ᱨᱮᱠᱤᱱ ᱵᱮᱱᱟᱣ ᱞᱮᱫᱟ᱾ ᱟᱨ ᱚᱱᱟ ᱠᱚᱢᱤᱴᱤ ᱠᱷᱚᱱ ᱜᱮ 1961 ᱨᱮ ᱫᱤᱱᱟᱡᱽᱯᱩᱨ ᱨᱮᱭᱟᱜ ᱵᱟᱞᱩᱨᱜᱷᱟᱴ ᱨᱮ ᱢᱮᱱᱟᱜ ᱟᱫᱚᱨᱥᱚ ᱩᱪᱪᱚ ᱵᱤᱫᱽᱫᱟᱞᱚᱭ ᱨᱮ ᱚᱞ ᱤᱱᱰᱤᱭᱟ ᱞᱮᱵᱮᱞ ᱨᱮᱭᱟᱜ ᱥᱟᱱᱛᱟᱞᱤ ᱥᱮᱢᱤᱱᱟᱨ ᱠᱤᱱ ᱦᱩᱭ ᱦᱚᱪᱚ ᱞᱮᱫᱟ᱾ ᱟᱨ ᱚᱱᱟ ᱥᱮᱢᱤᱱᱟᱨ ᱠᱷᱚᱱ ᱜᱮ ᱯᱟᱹᱦᱤᱞ ᱫᱚᱢ ᱥᱟᱱᱛᱟᱞᱤ ᱯᱟᱹᱨᱥᱤ 8 ᱥᱤᱰᱩᱞ ᱨᱮ ᱥᱮᱞᱮᱫ ᱦᱚᱪᱚᱭ ᱨᱮᱭᱟᱜ ᱫᱟᱹᱵᱤ ᱠᱤᱱ ᱫᱚᱦᱚ ᱞᱮᱫᱟ᱾ ᱚᱞ ᱤᱱᱰᱤᱭᱟ ᱞᱤᱝᱜᱩᱭᱤᱥᱴᱤᱠ ᱠᱚᱢᱤᱴᱤ ᱦᱚᱛᱮᱛᱮ ᱫᱩᱢᱠᱟᱹ ᱨᱮ ᱫᱚᱥᱟᱨ ᱫᱷᱟᱣ ᱚᱞ ᱤᱱᱰᱤᱭᱟ ᱞᱮᱵᱮᱞ ᱨᱮᱭᱟᱜ ᱥᱟᱱᱛᱟᱞᱤ ᱥᱮᱢᱤᱱᱟᱨ 1970 ᱨᱮ ᱦᱩᱭ ᱞᱮᱱᱟ᱾ ᱱᱚᱣᱟ ᱥᱮᱢᱤᱱᱟᱨ ᱦᱩᱭ ᱦᱚᱪᱚᱭ ᱨᱮᱦᱚᱸ ᱱᱟᱛᱷᱟᱱᱤᱭᱮᱞ ᱢᱩᱨᱢᱩ ᱟᱨ ᱛᱷᱤᱭᱳᱰᱚᱨ ᱠᱤᱥᱠᱩ ᱛᱟᱹᱠᱤᱱᱟᱜ ᱮᱱᱮᱢ ᱫᱚ ᱵᱟᱝ ᱠᱚᱢᱟ᱾ 1973 ᱨᱮᱭᱟᱜ 19, 20 ᱟᱨ 21 ᱥᱟᱱᱛᱟᱞ ᱯᱟᱨᱜᱟᱱᱟ ᱡᱮᱞᱟ ᱨᱮᱭᱟᱜ ᱯᱟᱹᱠᱩᱲ ᱨᱮ 3 ᱫᱤᱱ ᱨᱮᱭᱟᱜ ᱱᱟᱜᱟᱢᱤᱭᱟᱹ ᱤᱱᱴᱟᱨ ᱥᱴᱮᱴ ᱥᱟᱱᱛᱟᱞᱤ ᱥᱮᱢᱤᱱᱟᱨ ᱦᱩᱭ ᱞᱮᱱᱟ᱾ ᱱᱚᱣᱟ ᱥᱮᱢᱤᱱᱟᱨ ᱦᱩᱭ ᱦᱚᱪᱚᱭ ᱨᱮᱦᱚᱸ ᱱᱟᱛᱷᱟᱱᱤᱭᱮᱞ ᱢᱩᱨᱢᱩ, ᱛᱷᱤᱭᱳᱰᱚᱨ ᱠᱤᱥᱠᱩ ᱟᱨ ᱯᱨᱚᱯᱷᱮᱥᱚᱨ ᱚᱢᱤᱭᱚ ᱠᱩᱢᱟᱨ ᱠᱤᱥᱠᱩ ᱛᱟᱠᱚᱣᱟᱜ ᱮᱱᱮᱢ ᱫᱚ ᱥᱟᱱᱟᱢ ᱠᱷᱚᱱ ᱰᱷᱮᱨ ᱜᱮᱭᱟ᱾ ᱱᱚᱣᱟ ᱥᱮᱢᱤᱱᱟᱨ ᱨᱮ ᱛᱷᱤᱭᱳᱰᱚᱨ ᱠᱤᱥᱠᱩ ᱫᱚ ᱢᱩᱞ ᱜᱟᱞᱢᱟᱨᱟᱣᱤᱡ ᱞᱮᱠᱟᱛᱮᱭ ᱛᱟᱦᱮᱸ ᱠᱟᱱᱟ᱾ ᱟᱨ ᱱᱚᱣᱟ ᱥᱮᱢᱤᱱᱟᱨ ᱠᱷᱚᱱ ᱜᱮ ᱨᱳᱢᱟᱱ ᱦᱟᱨᱚᱯ ᱥᱟᱱᱛᱟᱞᱤ ᱯᱟᱲᱦᱟᱣ ᱞᱟᱹᱜᱤᱫ ᱢᱤᱫᱴᱮᱡ ᱨᱮᱡᱩᱞᱮᱥᱚᱱ ᱠᱚ ᱯᱟᱥ ᱞᱮᱫᱟ᱾ ᱟᱨ ᱚᱱᱟ ᱥᱮᱢᱤᱱᱟᱨ ᱠᱷᱚᱱ ᱜᱮ 8 ᱥᱤᱰᱩᱞ ᱨᱮ ᱥᱟᱱᱛᱟᱞᱤ ᱟᱸᱜᱚᱪ ᱚᱪᱚᱭ ᱞᱟᱹᱜᱤᱫ ᱢᱤᱫᱴᱮᱱ ᱡᱳᱨᱟᱞᱳ ᱫᱟᱹᱵᱤ ᱠᱚ ᱫᱚᱦᱚ ᱞᱮᱫᱟ᱾ ᱚᱱᱟ ᱪᱷᱟᱰᱟ ᱛᱷᱤᱭᱳᱰᱚᱨ ᱠᱤᱥᱠᱩ ᱫᱚ The Santali Literary and Cultural Society ᱦᱚᱛᱮᱛᱮ ᱚᱨᱟᱢ ᱟᱠᱟᱱ ᱱᱚᱣᱟ ᱠᱚ ᱥᱮᱢᱤᱱᱟᱨ ᱨᱮ ᱟᱡ ᱜᱮ ᱢᱩᱞ ᱜᱟᱞᱢᱟᱨᱟᱣᱤᱡ ᱞᱮᱠᱟᱛᱮᱭ ᱛᱟᱦᱮᱸ ᱠᱟᱱᱟ᱾ 1988 ᱨᱮᱭᱟᱜ 23 ᱠᱷᱚᱱ 26 ᱢᱩᱨᱥᱤᱫᱟᱵᱟᱫᱽ ᱡᱮᱞᱟ ᱨᱮᱭᱟᱜ ᱯᱚᱞᱥᱟᱱᱰᱟ ᱨᱮ ᱦᱩᱭ ᱞᱮᱱ ᱥᱮᱢᱤᱱᱟᱨ ᱨᱮ, 1989 ᱨᱮᱭᱟᱜ 29 ᱠᱷᱚᱱ 1 ᱢᱮ ᱵᱟᱞᱩᱨᱜᱷᱟᱴ ᱨᱮ ᱦᱩᱭ ᱞᱮᱱ ᱥᱟᱱᱛᱟᱞᱤ ᱥᱮᱢᱤᱱᱟᱨ ᱨᱮ, 1971 ᱨᱮᱭᱟᱜ 18 ᱠᱷᱚᱱ 20 ᱮᱯᱨᱤᱞ ᱟᱡᱤᱢᱜᱚᱸᱡᱽ ᱨᱮ ᱦᱩᱭ ᱞᱮᱱ ᱥᱟᱱᱛᱟᱞᱤ ᱥᱮᱢᱤᱱᱟᱨ ᱨᱮ ᱟᱨ 2002 ᱨᱮᱭᱟᱜ 13 ᱠᱷᱚᱱ 15 ᱦᱩᱭ ᱞᱮᱱ ᱢᱩᱨᱥᱤᱫᱟᱵᱟᱫᱽ ᱨᱮᱭᱟᱜ ᱟᱡᱤᱢᱜᱚᱸᱡᱽ ᱨᱮᱭᱟᱜ ᱥᱟᱱᱛᱟᱞᱤ ᱥᱮᱢᱤᱱᱟᱨ ᱨᱮ᱾ ᱱᱚᱣᱟ ᱯᱩᱱᱭᱟ ᱥᱮᱢᱤᱱᱟᱨ ᱨᱮᱜᱮ ᱩᱱᱤ ᱫᱚ ᱢᱩᱞ ᱜᱟᱞᱢᱟᱨᱟᱣᱤᱡ ᱮ ᱛᱟᱦᱮᱸ ᱠᱟᱱᱟ᱾ ᱛᱷᱤᱭᱳᱰᱚᱨ ᱠᱤᱥᱠᱩ ᱫᱚ ᱥᱟᱱᱛᱟᱞᱤ ᱚᱱᱚᱞ ᱟᱨ ᱥᱟᱱᱛᱟᱞᱤ ᱥᱟᱦᱤᱛᱛᱚ ᱨᱮ ᱮᱱᱮᱢ ᱛᱟᱦᱮᱸ ᱠᱟᱱ ᱤᱭᱟᱹ ᱛᱟᱭ ᱛᱮ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱦᱚᱛᱮᱛᱮ 1994 ᱨᱮ ᱥᱤᱨᱳᱯᱷᱟ ᱮᱢ ᱠᱟᱛᱮ ᱠᱚ ᱢᱟᱱᱚᱛ ᱞᱮᱫᱮᱭᱟ᱾ ᱛᱷᱤᱭᱳᱰᱚᱨ ᱠᱤᱥᱠᱩ ᱫᱚ 3 ᱯᱷᱮᱵᱽᱨᱩᱣᱟᱨᱤ 2007 ᱨᱮ ᱟᱡ ᱨᱮᱱ ᱠᱩᱲᱤ ᱥᱩᱨᱮᱠᱷᱟ ᱠᱤᱥᱠᱩ ᱨᱟᱯᱟᱡᱟᱜ ᱚᱲᱟᱜ ᱢᱩᱢᱵᱟᱭ ᱨᱮ ᱢᱩᱪᱟᱹᱫ ᱥᱟᱸᱦᱮᱫ ᱮ ᱦᱟᱛᱟᱣ ᱞᱮᱫᱟ᱾ ᱛᱷᱤᱭᱳᱰᱚᱨ ᱠᱤᱥᱠᱩ ᱱᱤᱛ ᱟᱵᱚ ᱛᱟᱞᱟᱨᱮ ᱵᱟᱹᱱᱩᱭ ᱨᱮᱦᱚᱸ, ᱩᱱᱤ ᱫᱚ ᱟᱭᱟᱜ ᱚᱱᱚᱞ ᱠᱚ ᱦᱚᱛᱮᱛᱮ ᱡᱟᱣᱜᱮ ᱟᱵᱚ ᱛᱟᱞᱟᱨᱮ ᱡᱤᱣᱮᱫ ᱜᱮ ᱛᱟᱦᱮᱱᱟ᱾